ᱡᱚᱛᱚ ᱠᱚᱜᱮ ᱡᱚᱦᱟᱨ᱾ ᱱᱤᱡᱮᱨᱟᱜ ᱤᱭᱩᱴᱤᱭᱩᱵ ᱪᱮᱱᱮᱞ ᱪᱮᱫ ᱞᱮᱠᱟ ᱠᱟᱛᱮ ᱠᱚ ᱢᱚᱱᱮᱴᱟᱭᱡᱮᱥᱚᱱᱟ, ᱱᱤᱭᱟᱹ ᱵᱷᱤᱰᱤᱭᱳ ᱨᱮᱫᱚ ᱚᱱᱟ ᱜᱮᱵᱚᱱ ᱵᱟᱰᱟᱭ ᱞᱟᱹᱜᱤᱫ᱾ ᱱᱤᱭᱟᱹ ᱵᱷᱤᱰᱤᱭᱳ ᱨᱮᱱᱟᱜ ᱛᱚᱛᱛᱷᱚ ᱠᱚᱫᱚᱭ ᱠᱩᱞ ᱠᱟᱫᱟ ᱯᱤᱞᱪᱩ ᱯᱨᱮᱡᱮᱱᱥ ᱤᱭᱩᱴᱤᱭᱩᱵ ᱪᱮᱱᱮᱞ᱾ ᱤᱭᱩᱴᱤᱭᱩᱵ ᱨᱮ ᱪᱟᱞᱟᱣ ᱠᱟᱛᱮ ᱱᱚᱰᱮ ᱠᱷᱚᱱ ᱢᱟᱭ ᱪᱮᱱᱮᱞ ᱨᱮ ᱪᱟᱞᱟᱣ ᱠᱟᱛᱮ ᱱᱤᱡᱮᱨᱟᱜ ᱪᱮᱱᱮᱞ ᱨᱮ ᱪᱟᱞᱟᱜ ᱦᱩᱭᱩᱜᱼᱟ᱾ ᱚᱸᱰᱮ ᱠᱷᱚᱱ ᱫᱚ ᱵᱷᱤᱰᱤᱭᱳ ᱢᱮᱱᱮᱡᱟᱨ ᱨᱮ ᱠᱞᱤᱠ ᱠᱟᱛᱮ ᱪᱮᱱᱮᱞ ᱠᱷᱚᱱ ᱢᱚᱱᱮᱴᱟᱭᱡᱮᱥᱚᱱ ᱱᱤᱭᱟᱹ ᱮᱱᱮᱵᱚᱞ ᱨᱮᱵᱚᱱ ᱪᱟᱞᱟᱜᱼᱟ᱾ ᱮᱱᱮᱵᱚᱞ ᱨᱮᱵᱚᱱ ᱠᱞᱤᱠᱟ᱾ ᱠᱞᱤᱠ ᱞᱮᱠᱷᱟᱱ ᱱᱚᱜᱼᱚᱭ ᱱᱤᱭᱟᱹ ᱦᱤᱡᱩᱜᱼᱟ, ᱮᱯᱞᱟᱭ ᱯᱷᱚᱨ ᱢᱚᱱᱮᱴᱟᱭᱡᱮᱥᱚᱱ᱾ 1 ᱱᱟᱢᱵᱟᱨ ᱨᱮᱱᱟᱜ ᱨᱮ ᱚᱱᱟ ᱥᱴᱟᱨᱴ ᱠᱞᱤᱠ ᱦᱩᱭᱩᱜᱼᱟ᱾ ᱥᱴᱟᱨᱴ ᱠᱞᱤᱠ ᱠᱷᱟᱱ ᱤᱭᱩᱴᱤᱭᱩᱵ ᱯᱟᱨᱴᱱᱟᱨ ᱯᱨᱳᱜᱨᱟᱢ ᱴᱟᱨᱢᱥ ᱦᱤᱡᱩᱜᱼᱟ᱾ ᱱᱤᱭᱟᱹ ᱯᱷᱟᱸᱠᱟ ᱚᱲᱟᱜ ᱨᱮ ᱱᱚᱰᱮ ᱡᱚᱛᱚ ᱨᱮ ᱠᱞᱤᱠ ᱠᱟᱛᱮ ᱟᱭ ᱮᱠᱥᱮᱯᱴ ᱨᱮ ᱠᱞᱤᱠ ᱦᱩᱭᱩᱜᱼᱟ᱾ ᱚᱸᱰᱮ ᱠᱷᱚᱱ ᱟᱵᱚ ᱱᱚᱜᱼᱚᱭ ᱫᱚᱥᱟᱨᱟᱜ ᱨᱮᱵᱚᱱ ᱦᱤᱡᱩᱜᱼᱟ, ᱥᱟᱭᱤᱱ ᱟᱯ ᱯᱷᱚᱨ ᱮᱰᱥᱮᱱᱥ᱾ ᱱᱚᱰᱮ ᱠᱷᱚᱱ ᱥᱴᱟᱨᱴ, ᱱᱚᱰᱮ ᱫᱚ ᱱᱮᱠᱥᱴ, ᱱᱮᱠᱥᱴ ᱠᱷᱚᱱ ᱟᱵᱚ ᱜᱩᱜᱩᱞ ᱮᱰᱥᱮᱱᱥ ᱨᱮᱵᱚᱱ ᱦᱤᱡᱩᱜᱼᱟ᱾ ᱱᱚᱰᱮ ᱥᱟᱭᱤᱱ ᱤᱱ ᱠᱚᱨᱟᱣ ᱠᱟᱛᱮ ᱱᱤᱡᱮᱨᱟᱜ ᱤᱢᱮᱞ ᱟᱨ ᱯᱟᱥᱣᱟᱨᱰ ᱮᱢ ᱠᱟᱛᱮ ᱦᱚᱸ ᱱᱤᱭᱟᱹ ᱯᱷᱨᱚᱢ ᱦᱤᱡᱩᱜᱼᱟ᱾ ᱱᱤᱭᱟᱹ ᱯᱷᱨᱚᱢ ᱨᱮ ᱫᱤᱥᱚᱢ ᱨᱮᱱᱟᱜ ᱧᱩᱛᱩᱢ, ᱛᱟᱨᱯᱚᱨᱮ ᱴᱟᱭᱤᱢ ᱡᱳᱱ, ᱴᱟᱭᱤᱢ ᱡᱳᱱ ᱮᱢ ᱯᱚᱨ ᱫᱚ ᱱᱮᱢ ᱮᱱᱰ ᱮᱰᱨᱮᱥ, ᱵᱮᱠᱛᱤ ᱧᱩᱛᱩᱢ ᱟᱨ ᱮᱰᱨᱮᱥ ᱮᱢ ᱦᱩᱭᱩᱜᱼᱟ᱾ ᱱᱤᱭᱟᱹ ᱮᱰᱨᱮᱥ ᱨᱮᱜᱮ ᱜᱩᱜᱩᱞᱟᱜ ᱪᱤᱴᱷᱤ ᱪᱟᱞᱟᱜᱼᱟ, ᱚᱱᱟᱨᱮ ᱠᱳᱰ ᱛᱟᱦᱮᱱᱟ, ᱚᱱᱟ ᱠᱳᱰ ᱯᱚᱨᱮ ᱨᱮ ᱞᱟᱜᱟᱜᱼᱟ᱾ ᱛᱟᱨᱯᱚᱨᱮ ᱱᱤᱭᱟᱹ ᱠᱚᱨᱮ ᱡᱚᱛᱚ ᱨᱮ ᱤᱭᱮᱥ ᱦᱩᱭᱩᱜᱼᱟ, ᱛᱟᱨᱯᱚᱨᱮ ᱥᱟᱵᱢᱤᱴ ᱦᱩᱭᱩᱜᱼᱟ᱾ ᱥᱟᱵᱢᱤᱴ ᱠᱟᱛᱮ ᱚᱸᱰᱮ ᱤᱭᱮᱥ, ᱤᱭᱮᱥ ᱠᱟᱛᱮ ᱮᱠᱥᱮᱯᱴ, ᱮᱠᱥᱮᱯᱴ ᱞᱤᱱ ᱯᱚᱨ 3 ᱱᱟᱢᱵᱟᱨ ᱨᱮᱵᱚᱱ ᱦᱤᱡᱩᱜᱼᱟ, ᱚᱸᱰᱮ ᱥᱴᱟᱨᱴ ᱦᱩᱭᱩᱜᱼᱟ᱾ ᱱᱚᱸᱰᱮ ᱫᱚ ᱦᱩᱭᱩᱜ ᱠᱟᱱᱟ ᱟᱵᱚᱣᱟᱜ ᱮᱰᱵᱷᱟᱨᱴᱟᱭᱤᱡᱽᱢᱮᱱᱴ ᱪᱮᱫ ᱞᱮᱠᱟᱭ ᱥᱳᱭᱟ ᱤᱭᱩᱴᱤᱭᱩᱵ ᱪᱮᱱᱮᱞ ᱨᱮ, ᱚᱱᱟ ᱥᱮᱵᱷ ᱦᱩᱭᱩᱜᱼᱟ᱾ ᱥᱮᱵᱷ ᱞᱮᱠᱷᱟᱱ ᱜᱮ ᱡᱚᱛᱚ ᱠᱚᱢᱯᱞᱤᱴᱚᱜᱼᱟ᱾ ᱱᱚᱜᱼᱚ ᱱᱚᱝᱠᱟ ᱠᱟᱛᱮ ᱤᱭᱩᱴᱤᱭᱩᱵ ᱪᱮᱱᱮᱞ ᱫᱚᱠᱚ ᱢᱚᱱᱮᱴᱟᱭᱡᱮᱥᱚᱱᱟ᱾